ᱠᱩᱠᱞᱤ, ᱚᱠᱟ ᱡᱚ ᱵᱤᱞᱤ ᱡᱚᱢ ᱞᱮᱠᱷᱟᱱ ᱡᱟᱹᱯᱤᱫ ᱱᱟᱯᱟᱭ ᱦᱩᱭᱩᱜᱼᱟ? ᱛᱮᱞᱟ ᱫᱚ ᱦᱩᱭᱩᱜ ᱠᱟᱱᱟ ᱠᱟᱭᱨᱟ᱾ ᱠᱟᱭᱨᱟ ᱵᱤᱞᱤ ᱡᱚᱢ ᱞᱮᱠᱷᱟᱱ ᱡᱟᱹᱯᱤᱫ ᱱᱟᱯᱟᱭ ᱦᱩᱭᱩᱜᱼᱟ᱾ ᱠᱩᱠᱞᱤ, ᱚᱠᱟ ᱡᱚ ᱡᱚᱢ ᱞᱮᱠᱷᱟᱱ ᱦᱚᱲᱢᱚ ᱨᱮᱭᱟᱜ ᱡᱟᱝ ᱠᱮᱴᱮᱡᱚᱜᱼᱟ? ᱛᱮᱞᱟ ᱫᱚ ᱦᱩᱭᱩᱜ ᱠᱟᱱᱟ ᱞᱚᱣᱟ᱾ ᱞᱚᱣᱟ ᱡᱚᱢ ᱞᱮᱠᱷᱟᱱ ᱦᱚᱲᱢᱚ ᱨᱮᱭᱟᱜ ᱡᱟᱝ ᱠᱮᱴᱮᱡᱚᱜᱼᱟ᱾ ᱠᱩᱠᱞᱤ, ᱚᱠᱟ ᱡᱚ ᱡᱚᱢ ᱞᱮᱠᱷᱟᱱ ᱠᱮᱱᱥᱟᱨ ᱵᱟᱝ ᱦᱩᱭᱩᱜᱼᱟ? ᱛᱮᱞᱟ ᱫᱚ ᱦᱩᱭᱩᱜ ᱠᱟᱱᱟ ᱞᱮᱵᱩ᱾ ᱞᱮᱵᱩ ᱡᱚᱢ ᱞᱮᱠᱷᱟᱱ ᱠᱮᱱᱥᱟᱨ ᱵᱟᱝ ᱦᱩᱭᱩᱜᱼᱟ᱾ ᱠᱩᱠᱞᱤ, ᱚᱠᱟ ᱡᱚ ᱡᱚᱢ ᱞᱮᱠᱷᱟᱱ ᱢᱟᱹᱱᱢᱤ ᱠᱚ ᱠᱚᱝᱠᱟᱜᱼᱟ? ᱛᱮᱞᱟ ᱫᱚ ᱦᱩᱭᱩᱜ ᱠᱟᱱᱟ ᱫᱷᱩᱛᱨᱟᱹ᱾ ᱫᱷᱩᱛᱨᱟᱹ ᱡᱚ ᱡᱚᱢ ᱞᱮᱠᱷᱟᱱ ᱢᱟᱹᱱᱢᱤ ᱠᱚ ᱠᱚᱝᱠᱟ ᱩᱛᱟᱹᱨᱚᱜᱼᱟ᱾ ᱠᱩᱠᱞᱤ, ᱚᱠᱟ ᱡᱚ ᱡᱚᱢ ᱞᱮᱠᱷᱟᱱ ᱞᱟᱡ ᱨᱮᱭᱟᱜ ᱜᱮᱥ ᱪᱟᱵᱟᱜᱼᱟ? ᱛᱮᱞᱟ ᱫᱚ ᱦᱩᱭᱩᱜ ᱠᱟᱱᱟ ᱛᱟᱦᱮᱨ᱾ ᱛᱟᱦᱮᱨ ᱡᱚᱢ ᱞᱮᱠᱷᱟᱱ ᱞᱟᱡ ᱨᱮᱭᱟᱜ ᱜᱮᱥ ᱪᱟᱵᱟᱜᱼᱟ᱾ ᱠᱩᱠᱞᱤ, ᱚᱠᱟ ᱡᱚᱢ ᱡᱤᱱᱤᱥ 3000 ᱥᱮᱨᱢᱟ ᱦᱟᱹᱵᱤᱡ ᱱᱟᱯᱟᱭ ᱛᱟᱦᱮᱱᱟ? ᱜᱟᱛᱮ ᱠᱚ, ᱛᱮᱞᱟ ᱫᱚ ᱦᱩᱭᱩᱜ ᱠᱟᱱᱟ ᱧᱮᱞᱮ ᱨᱟᱥᱟ᱾ ᱧᱮᱞᱮ ᱨᱟᱥᱟ ᱱᱚᱝᱠᱟᱱ ᱢᱤᱫᱴᱟᱝ ᱡᱚᱢᱟᱜ ᱡᱟᱦᱟᱸ ᱫᱚ ᱥᱮᱭᱟ ᱦᱚᱸ ᱵᱟᱝ ᱥᱮᱭᱟᱜᱼᱟ ᱟᱨ ᱵᱟᱹᱲᱤᱡ ᱦᱚᱸ ᱵᱟᱝ ᱵᱟᱹᱲᱤᱡᱚᱜᱼᱟ᱾ ᱧᱮᱞᱮ ᱨᱟᱥᱟ ᱫᱚ 3000 ᱥᱮᱨᱢᱟ ᱦᱟᱹᱵᱤᱡ ᱱᱟᱯᱟᱭ ᱛᱟᱦᱮᱱᱟ᱾ ᱠᱩᱠᱞᱤ, ᱟᱵᱚᱱᱟᱜ ᱦᱚᱲᱢᱚ ᱨᱮ ᱛᱤᱱᱟᱹᱜ ᱰᱷᱮᱨ ᱥᱚᱥᱚᱨᱚᱡ ᱠᱷᱚᱫᱟ ᱛᱟᱦᱮᱸ ᱞᱮᱱᱠᱷᱟᱱ ᱚᱱᱟ ᱫᱚ ᱵᱟᱹᱲᱤᱡ ᱜᱮᱭᱟ? ᱜᱟᱛᱮ ᱠᱚ, ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ, ᱟᱵᱚᱱᱟᱜ ᱦᱚᱲᱢᱚ ᱨᱮ 50 ᱠᱷᱚᱱ ᱦᱚᱸ ᱰᱷᱮᱨ ᱥᱚᱥᱚᱨᱚᱡ ᱠᱷᱚᱫᱟ ᱛᱟᱦᱮᱸ ᱞᱮᱱᱠᱷᱟᱱ ᱟᱨ ᱵᱟᱝ ᱵᱟᱹᱲᱛᱤ ᱤᱫᱤ ᱞᱮᱱᱠᱷᱟᱱ ᱚᱱᱟ ᱫᱚ ᱵᱟᱹᱲᱤᱡ ᱜᱮᱭᱟ᱾ ᱠᱩᱠᱞᱤ, ᱢᱟᱹᱱᱢᱤ ᱠᱚ ᱵᱟᱯᱞᱟᱜᱼᱟ ᱪᱮᱫᱟᱜ? ᱜᱟᱛᱮ ᱠᱚ, ᱛᱮᱞᱟ ᱫᱚ ᱦᱩᱭᱩᱜ ᱠᱟᱱᱟ, ᱵᱟᱯᱞᱟ ᱫᱚ ᱦᱩᱭᱩᱜ ᱠᱟᱱᱟ ᱢᱤᱫᱴᱟᱝ ᱥᱟᱶᱛᱟ ᱟᱹᱨᱤ, ᱡᱟᱦᱟᱸ ᱨᱮᱫᱚ ᱟᱭᱢᱟ ᱜᱚᱴᱟᱝ ᱚᱡᱮ ᱛᱟᱦᱮᱸ ᱫᱟᱲᱮᱭᱟᱜᱼᱟ, ᱢᱮᱱᱠᱷᱟᱱ ᱱᱚᱣᱟ ᱛᱟᱞᱟᱨᱮ ᱢᱩᱲᱩᱫ ᱚᱡᱮ ᱫᱚ ᱦᱩᱭᱩᱜ ᱠᱟᱱᱟ ᱱᱤᱡᱮᱨᱟᱜ ᱵᱚᱝᱥᱚ ᱢᱟᱲᱟᱝ ᱥᱮᱫ ᱞᱟᱦᱟ ᱤᱫᱤ᱾ ᱠᱩᱠᱞᱤ, ᱠᱟᱭᱨᱟ ᱥᱟᱠᱟᱢ ᱨᱮ ᱡᱚᱢ ᱞᱮᱠᱷᱟᱱ ᱪᱮᱫ ᱦᱩᱭᱩᱜᱼᱟ? ᱜᱟᱛᱮ ᱠᱚ, ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ, ᱠᱟᱭᱨᱟ ᱥᱟᱠᱟᱢ ᱨᱮ ᱡᱚᱢ ᱞᱮᱠᱷᱟᱱ ᱡᱚᱢᱟᱜ ᱨᱮ ᱯᱩᱥᱴᱤ ᱜᱩᱱ ᱰᱷᱮᱨᱚᱜᱼᱟ ᱟᱨ ᱡᱚᱢᱟᱜ ᱞᱚᱜᱚᱱ ᱛᱮ ᱦᱟᱡᱟᱜᱼᱟ᱾ ᱠᱩᱠᱞᱤ, ᱚᱠᱟ ᱨᱚᱝ ᱵᱚᱱ ᱧᱮᱞ ᱞᱮᱠᱷᱟᱱ ᱡᱟᱹᱯᱤᱫ ᱥᱟᱱᱟ ᱵᱚᱱᱟ? ᱜᱟᱛᱮ ᱠᱚ, ᱛᱮᱞᱟ ᱫᱚ ᱦᱩᱭᱩᱜ ᱠᱟᱱᱟ, ᱞᱤᱞ ᱨᱚᱝ ᱵᱚᱱ ᱧᱮᱞ ᱞᱮᱠᱷᱟᱱ ᱜᱮ ᱟᱵᱚ ᱫᱚ ᱡᱟᱹᱯᱤᱫ ᱥᱟᱱᱟ ᱵᱚᱱᱟ᱾ ᱛᱮᱦᱮᱧᱟᱜ ᱵᱷᱤᱰᱤᱭᱳ ᱟᱹᱵᱤᱱ ᱚᱠᱟ ᱞᱮᱠᱟ ᱵᱤᱱ ᱟᱴᱠᱟᱨ ᱠᱮᱫᱟ? ᱠᱚᱢᱮᱱᱴ ᱵᱚᱠᱥ ᱨᱮ ᱚᱱᱟ ᱫᱚ ᱚᱞ ᱠᱟᱛᱮ ᱵᱟᱰᱟᱭ ᱦᱚᱪᱚ ᱞᱮᱵᱤᱱ᱾ ᱢᱟ ᱛᱚᱵᱮ ᱠᱷᱟᱱ ᱛᱮᱦᱮᱧ ᱫᱚ ᱱᱤᱱᱟᱹᱝ ᱜᱮ᱾ ᱡᱚᱦᱟᱨ᱾